ᱜᱟᱛᱮ ᱠᱚ, ᱧᱮᱞ ᱯᱮ, ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱨᱮᱸᱠ ᱠᱤᱱ ᱵᱮᱱᱟᱣᱮᱫᱼᱟ, ᱟᱹᱣᱨᱤ ᱠᱤᱱ ᱠᱚᱢᱯᱞᱤᱴᱟ᱾ ᱱᱚᱜᱼᱚᱭ ᱱᱚᱝᱠᱟ ᱵᱮᱱᱟᱣ ᱵᱟᱲᱟᱭᱮᱫᱼᱟ ᱞᱮ ᱥᱤᱞᱯᱤᱧ ᱠᱚ᱾ ᱱᱚᱜᱼᱚᱭ ᱛᱚᱨᱟ ᱮᱸᱜᱮᱞ ᱠᱚ ᱥᱟᱨᱮᱡ ᱟᱠᱟᱱᱟ, ᱦᱚᱞᱟ ᱜᱮᱞᱮ ᱟᱹᱜᱩ ᱟᱠᱟᱫᱼᱟ, ᱵᱟᱭ ᱪᱟᱵᱟ ᱞᱮᱱᱟ᱾ ᱟᱨ ᱢᱤᱫᱴᱟᱝ ᱥᱤᱞᱯᱤᱧ ᱨᱮᱭᱟᱜ ᱚᱰᱟᱨ ᱢᱮᱱᱟᱜᱼᱟ᱾ ᱛᱮᱦᱮᱧ ᱫᱚ ᱠᱷᱟᱹᱞᱤ ᱨᱮᱠ ᱜᱮ ᱵᱮᱱᱟᱣᱮᱫᱼᱟ ᱠᱚ᱾ ᱱᱚᱜᱼᱚᱭ ᱱᱚᱝᱠᱟ ᱥᱤᱞᱯᱤᱧ ᱠᱚᱞᱮ ᱵᱮᱱᱟᱣ ᱠᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱥᱤᱢᱯᱚᱞ ᱰᱤᱡᱟᱭᱤᱱ ᱠᱟᱱᱟ᱾ ᱚᱠᱚᱭ ᱠᱚᱣᱟᱜ ᱫᱚᱨᱠᱟᱨ, ᱚᱰᱟᱨ ᱯᱮ ᱮᱢ ᱫᱟᱲᱮᱭᱟᱜᱼᱟ᱾ ᱱᱚᱜᱼᱚᱭ ᱱᱚᱝᱠᱟ ᱵᱳᱨᱰ ᱠᱚ ᱵᱮᱱᱟᱣ ᱠᱟᱜᱼᱟ ᱞᱮ, ᱚᱱᱮ ᱡᱷᱚᱨᱠᱟ ᱠᱚ ᱵᱟᱠᱚ ᱤᱫᱤ ᱟᱠᱟᱫᱼᱟ, ᱠᱚᱢᱯᱞᱤᱴ ᱟᱠᱟᱱᱟ, ᱤᱫᱤ ᱵᱟᱠᱚ ᱤᱫᱤ ᱟᱠᱟᱫᱼᱟ᱾ ᱡᱟᱦᱟᱸ ᱦᱚᱞᱟ ᱦᱟᱥᱟ ᱞᱮ ᱟᱹᱜᱩ ᱞᱮᱜᱼᱟ, ᱚᱱᱟ ᱫᱚ ᱪᱟᱹᱨᱱᱤ ᱟᱠᱟᱫᱼᱟ ᱞᱮ᱾ ᱟᱫᱷᱟ ᱫᱚ ᱢᱮᱱᱟᱜ ᱜᱮᱭᱟ, ᱚᱱᱛᱮ ᱨᱮ ᱡᱮᱨᱮᱲ ᱠᱟᱱᱟ ᱠᱚ, ᱟᱹᱪᱩ ᱟᱠᱟᱫ ᱠᱚᱣᱟᱞᱮ᱾ ᱱᱤᱛᱚᱜ ᱥᱟᱛᱴᱤ ᱠᱚ ᱥᱟᱨᱮᱡ ᱟᱠᱟᱱᱟ, ᱟᱴᱴᱤ ᱠᱚ ᱛᱟᱦᱮᱸ ᱠᱟᱱᱟ᱾ ᱢᱤᱫᱴᱟᱝ ᱫᱚ ᱨᱳᱰ ᱨᱮ ᱴᱷᱚᱠᱚᱨ ᱜᱚᱡ ᱠᱮᱫᱮᱭᱟ ᱠᱚ, ᱵᱟᱭᱤᱠ ᱵᱟᱞᱟ ᱢᱤᱫᱴᱟᱝ ᱴᱷᱚᱠᱚᱨ ᱠᱮᱫᱮᱭᱟ, ᱜᱚᱡ ᱩᱛᱟᱹᱨ ᱮᱱᱟᱭ᱾ ᱱᱚᱣᱟ ᱚᱲᱟᱜ ᱞᱮ ᱡᱮᱨᱮᱲ ᱟᱠᱟᱫᱼᱟ ᱛᱟᱵᱚᱱ, ᱧᱮᱞ ᱫᱟᱲᱮᱭᱟᱜ ᱠᱟᱱᱟ ᱯᱮ᱾ ᱮᱠᱪᱩᱭᱮᱞᱤ ᱵᱟᱭ ᱨᱚᱦᱚᱲ ᱟᱠᱟᱱᱟ, ᱩᱱᱟᱹᱜ ᱵᱮᱥ ᱵᱟᱭ ᱧᱮᱞᱚᱜ ᱠᱟᱱᱟ, ᱤᱭᱟᱹᱛᱮ ᱞᱟᱭᱤᱴ ᱵᱮᱥ ᱵᱟᱭ ᱧᱟᱢᱮᱜᱼᱟ᱾ ᱨᱚᱦᱚᱲ ᱞᱮᱱᱠᱷᱟᱱ ᱵᱚᱞᱚ ᱟᱛᱮ ᱱᱟᱦᱟᱜ ᱤᱧ ᱫᱮᱠᱷᱟᱣ ᱟᱯᱮᱭᱟ ᱫᱷᱤᱱᱟᱹᱝ ᱫᱷᱟᱨᱟ᱾ ᱫᱷᱤᱱᱟᱹᱝ ᱛᱮᱫᱚ ᱨᱚᱦᱚᱲᱚᱜᱼᱟ ᱮᱠᱪᱩᱭᱮᱞᱤ, ᱩᱱᱟᱹᱜ ᱵᱟᱦᱟ ᱠᱚ ᱵᱟᱭ ᱫᱷᱚᱨᱟ ᱫᱷᱟᱨᱟᱜ ᱠᱟᱱᱟ᱾ ᱧᱮᱞᱮ ᱠᱟᱱᱟ ᱯᱮ, ᱢᱤᱴᱩ ᱥᱟᱭᱠᱮᱞ ᱨᱮ ᱫᱮᱡ ᱟᱠᱟᱱᱟᱭ, ᱠᱷᱮᱞ ᱡᱚᱝ ᱠᱟᱱᱟᱭ ᱥᱟᱭᱠᱮᱞ ᱨᱮ᱾ ᱛᱮᱦᱮᱧ ᱫᱚ ᱥᱟᱭᱠᱮᱞ ᱨᱮᱜᱮ ᱜᱚᱴᱟ ᱥᱤᱧ ᱢᱮᱱᱟᱭᱟ, ᱟᱨ ᱢᱤᱫᱴᱟᱝ ᱫᱚ ᱯᱤᱸᱡᱽᱨᱟ ᱨᱮᱜᱮ ᱢᱮᱱᱟᱭᱟ, ᱠᱷᱟᱧᱪᱟ ᱨᱮᱜᱮ᱾ ᱫᱟᱬᱟᱱ ᱞᱮ ᱤᱫᱤ ᱧᱚᱜᱮᱭᱟ ᱱᱤᱛᱚᱝ ᱫᱚ᱾ ᱢᱤᱴᱷᱩ, ᱢᱤᱴᱷᱩ᱾ ᱧᱮᱞᱮ ᱢᱮ, ᱟᱹᱜᱩ ᱤᱧ᱾ ᱢᱤᱴᱷᱩ, ᱢᱤᱴᱷᱩ᱾ ᱮ ᱢᱤᱴᱷᱩ᱾ ᱥᱟᱵᱮ ᱢᱮ᱾ ᱟᱹᱴᱩ ᱢᱤᱴᱩ, ᱜᱮᱜᱮᱨ᱾ ᱵᱟᱵᱟ ᱨᱮ᱾ ᱛᱤᱸᱜᱩ ᱟᱠᱟᱱᱟ ᱠᱚ, ᱠᱩᱥᱤ ᱦᱩᱭ ᱠᱮᱜᱼᱟ ᱠᱚ, ᱨᱩᱣᱟᱹᱲ ᱠᱟᱱᱟ ᱠᱚ ᱵᱟᱹᱵᱩ᱾ ᱱᱩᱭ ᱫᱚ ᱟᱭᱳ ᱠᱟᱱᱟᱭ, ᱱᱩᱭ ᱫᱚ ᱵᱟᱵᱟ᱾ ᱪᱟᱜ, ᱪᱟᱜ᱾ ᱵᱟᱭ ᱵᱟᱭ᱾ ᱱᱚᱰᱮ ᱫᱚ ᱦᱩᱲᱩ ᱞᱮ ᱛᱚᱲᱟ ᱞᱮᱜᱼᱟ, ᱯᱩᱨᱟᱹ ᱵᱮᱠᱟᱨ ᱮᱱᱟ᱾ ᱵᱟᱞᱮ ᱨᱚᱦᱚᱭ ᱪᱟᱵᱟ ᱞᱮᱜᱼᱟ᱾ ᱱᱚᱜᱼᱚᱭ ᱱᱚᱰᱮ ᱵᱟᱵᱟ ᱫᱚ ᱞᱟ ᱵᱟᱲᱟ ᱠᱮᱜᱼᱟᱭ, ᱠᱩᱥᱤᱭᱟᱹ ᱵᱟᱲᱟ ᱠᱮᱜᱼᱟᱭ ᱵᱮᱸᱜᱟᱲ ᱠᱚ᱾ ᱜᱷᱟᱥ ᱞᱮᱱᱟ, ᱜᱷᱟᱥ ᱠᱚᱭ ᱛᱩᱫ ᱵᱟᱲᱟ ᱠᱮᱜᱼᱟ᱾ ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱥᱟᱯᱷᱟ ᱜᱮ ᱧᱮᱞᱚᱜ ᱠᱟᱱᱟ᱾ ᱱᱚᱣᱟ ᱠᱩᱸᱫᱽᱨᱤ, ᱵᱟᱝᱟ, ᱥᱚᱨᱤ, ᱠᱟᱹᱨᱤᱞᱟ ᱡᱷᱟᱴᱟ ᱦᱟᱫᱟᱜᱼᱟᱭ᱾ ᱡᱷᱟᱴᱟ ᱵᱟᱝ ᱛᱮ ᱤᱭᱟᱹᱜ ᱠᱟᱱ ᱛᱟᱦᱮᱱ, ᱱᱚᱰᱮ ᱡᱷᱟᱴᱟ ᱠᱚᱭ ᱢᱟᱜ ᱟᱹᱜᱩ ᱠᱮᱫ ᱛᱮ ᱡᱷᱟᱴᱟ ᱦᱟᱫᱟᱜ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱤᱴᱟᱹ, ᱜᱚᱛᱚ ᱵᱚᱨᱥᱚ ᱞᱮ ᱵᱷᱟᱴᱟ ᱞᱮᱜᱼᱟ, ᱢᱮᱱᱟᱜᱼᱟ ᱛᱟᱞᱮ᱾ ᱱᱚᱰᱮ ᱫᱟᱨᱮ ᱟᱹᱣᱨᱤ ᱡᱚᱜᱼᱟ ᱱᱚᱣᱟ ᱫᱚ᱾ ᱦᱟᱱᱟ ᱡᱟᱦᱟᱸ ᱚᱲᱟᱜ ᱪᱮᱛᱟᱱ ᱨᱮ ᱧᱮᱞᱚᱜ ᱠᱟᱱᱟ, ᱦᱟᱯᱮ ᱱᱟᱜ ᱚᱱᱟ ᱫᱚ ᱛᱟᱭᱚᱢ ᱛᱮᱵᱚ ᱧᱮᱞᱟ᱾ ᱱᱚᱣᱟ ᱫᱚ ᱟᱹᱣᱨᱤ ᱡᱚᱜᱼᱟ, ᱦᱟᱯᱮ ᱛᱤᱥ ᱡᱚᱜ ᱠᱟᱱᱟ᱾ ᱦᱟᱱᱮ ᱡᱟᱦᱟᱸ ᱚᱲᱟᱜ ᱪᱮᱛᱟᱱ ᱨᱮ ᱧᱮᱞᱚᱜ ᱠᱟᱱᱟ, ᱚᱱᱟ ᱫᱚ ᱡᱚᱜ ᱠᱟᱱᱟ, ᱯᱩᱨᱟᱹ ᱞᱮ ᱨᱚᱦᱚᱲᱮᱜᱼᱟ᱾ ᱵᱚᱸᱜᱟ ᱞᱟᱹᱜᱤᱫ ᱠᱚᱦᱚᱸ ᱚᱸᱰᱮ ᱠᱷᱚᱱ ᱜᱮᱞᱮ ᱛᱤᱭᱳᱜᱮᱜᱼᱟ᱾ ᱫᱟ ᱪᱟᱹᱵᱤ ᱫᱟ᱾ ᱧᱮᱧᱟᱢᱮᱜᱼᱟ? ᱦᱮᱸ? ᱵᱟᱢ ᱧᱮᱧᱟᱢᱮᱜᱼᱟ? ᱪᱮᱫ ᱮᱢ ᱤᱫᱤᱭᱟ? ᱥᱩᱱᱩᱢ᱾ ᱢᱤᱴᱩ᱾ ᱮᱭ ᱜᱳ, ᱪᱮᱞᱮ? ᱦᱳ᱾ ᱢᱤᱴᱩ ᱪᱟᱞᱟᱜ᱾ ᱯᱟᱜᱽᱨᱟ ᱫᱚ ᱟᱞᱚ ᱡᱚᱢᱟ ᱢᱤᱴᱩ᱾ ᱯᱟᱜᱽᱨᱟ ᱜᱮ ᱵᱟᱭ ᱧᱮᱞ ᱧᱟᱢ᱾ ᱨᱟᱜᱟ᱾ ᱮᱞᱟ, ᱟᱢ ᱦᱚᱸ ᱮᱞᱟ, ᱦᱤᱡᱩᱜ ᱢᱮ᱾ ᱦᱤᱡᱩᱜ ᱛᱟᱵᱚᱱ᱾ ᱢᱤᱴᱩ ᱯᱟᱜᱽᱞᱟ ᱞᱮᱱᱟ ᱢᱟ᱾ ᱯᱟᱜᱽᱞᱟ ᱵᱟᱝ᱾ ᱢᱤᱴᱷᱩ, ᱢᱤᱴᱷᱩ᱾ ᱚᱱᱟ ᱫᱟᱨᱮ ᱨᱮᱞᱟᱝ ᱫᱮᱡ ᱦᱚᱪᱚᱭᱟ᱾ ᱫᱟᱨᱮ ᱞᱮ ᱫᱮᱡ ᱦᱚᱪᱚᱭᱮᱱᱟ᱾ ᱫᱮᱡᱚᱜ ᱢᱮ᱾ ᱪᱚᱞ, ᱩᱴ᱾ ᱩᱴ᱾ ᱫᱮᱡᱚᱜ ᱢᱮ, ᱢᱤᱴᱩ᱾ ᱩᱴ, ᱦᱮᱸ᱾ ᱱᱚᱜᱼᱚᱭ, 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 ᱱᱟᱢ ᱢᱮᱱᱟᱜᱼᱟ᱾ ᱠᱩᱸᱫᱽᱨᱤ ᱵᱤᱞᱤ ᱱᱟᱢ᱾ ᱱᱟᱢ, ᱱᱟᱢ᱾ ᱟ! ᱜᱮᱜᱮᱨ ᱠᱟᱱᱟᱭ᱾ ᱜᱮᱜᱮᱨ ᱠᱟᱱᱟᱭ᱾ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱣᱟ ᱠᱩᱸᱰᱟᱹ ᱨᱮ, ᱱᱚᱣᱟ ᱵᱟᱦᱟ ᱫᱟᱨᱮ ᱨᱮᱭᱟᱜ ᱧᱩᱛᱩᱢ ᱫᱚ ᱦᱩᱭᱩᱜ ᱠᱟᱱᱟ ᱵᱨᱚᱦᱢᱚ ᱠᱚᱢᱚᱲᱚ᱾ ᱱᱚᱣᱟ ᱫᱚ ᱱᱚᱣᱟᱯᱚᱲᱟ ᱠᱷᱚᱨᱤᱭᱟᱨ ᱠᱷᱚᱱ ᱟᱹᱜᱩ ᱞᱮᱫᱼᱟ ᱞᱤᱧ, ᱵᱟᱹᱵᱩ ᱥᱟᱶ ᱪᱟᱞᱟᱣ ᱞᱮᱱ ᱡᱚᱦᱚᱜ ᱞᱤᱧ᱾ ᱱᱚᱣᱟ ᱫᱚ ᱠᱩᱸᱫᱽᱨᱤ ᱛᱟᱞᱮ ᱡᱚ ᱟᱠᱟᱱᱟ᱾ ᱱᱚᱜᱼᱚᱭ ᱱᱚᱛᱮ ᱨᱮ ᱢᱤᱫᱴᱟᱝ ᱡᱚ ᱟᱠᱟᱱᱟ, ᱱᱮᱛᱨᱟ ᱪᱮᱛᱟᱱ ᱫᱷᱟᱨᱟ ᱨᱮ ᱢᱮᱱᱟᱜᱼᱟ᱾ ᱟᱞᱮ ᱨᱮᱱ ᱥᱤᱢ ᱯᱮ ᱧᱮᱞ ᱠᱚᱣᱟ, ᱪᱮᱛᱟᱱ ᱫᱟᱨᱮ ᱪᱚᱴ ᱨᱮᱠᱚ ᱵᱟᱥᱟᱜᱼᱟ᱾ ᱩᱱᱤ ᱯᱮ ᱧᱮᱞ ᱫᱟᱲᱮᱭᱟᱭ ᱠᱟᱱᱟ ᱥᱤᱢ᱾ ᱚᱸᱰᱮ ᱜᱮ ᱧᱤᱫᱟᱹ ᱦᱚᱸᱠᱚ ᱛᱟᱦᱮᱸ ᱠᱚᱜᱼᱟ᱾ ᱵᱚᱭᱞᱟᱨ, ᱠᱚᱱ ᱦᱮᱞᱟ? ᱪᱮᱫ? ᱦᱮᱸ? ᱢᱟᱹᱪᱤᱥ᱾ ᱪᱤᱠᱟᱹᱭᱟᱢ? ᱡᱩᱞᱟ ᱠᱚ ᱵᱟᱢ ᱵᱟᱰᱟᱭᱟ᱾ ᱛᱤᱱᱟᱹᱜ ᱨᱮᱭᱟᱜ? ᱛᱤᱱᱟᱹᱜ ᱠᱤᱞᱳ? ᱛᱤᱱᱟᱹᱜ ᱠᱤᱞᱳ? 2 ᱴᱟᱠᱟ ᱨᱮᱭᱟᱜ᱾ ᱦᱮᱸ, ᱫᱮᱞᱟ᱾ ᱫᱮᱞᱟ᱾ ᱢᱟᱹᱪᱤᱥ ᱮ ᱤᱫᱤᱭᱟ 2 ᱠᱤᱞᱳ᱾ ᱪᱮᱫ ᱯᱮ ᱡᱩᱞ ᱞᱟᱹᱜᱤᱫ? ᱦᱮᱸ᱾ ᱚᱠᱟ ᱦᱟᱴᱮᱢ ᱪᱟᱞᱟᱣᱟ? ᱚᱠᱟ ᱦᱟᱴᱮᱢ ᱪᱟᱞᱟᱣᱟ? ᱳ, ᱯᱷᱳᱴᱳ ᱠᱚᱫᱚᱧ ᱠᱟᱱᱟ, ᱢᱟ᱾ ᱚᱠᱟ ᱦᱟᱴᱮᱢ ᱪᱟᱞᱟᱣᱟ? ᱵᱟᱹᱵᱩ, ᱛᱷᱤᱨ ᱟᱠᱟᱱᱟᱹᱧ ᱵᱟᱹᱵᱩ, ᱢᱟ᱾ ᱟᱢ ᱨᱚᱲ ᱢᱮᱥᱮ᱾ ᱚᱠᱟ ᱦᱟᱴᱮᱢ ᱪᱟᱞᱟᱣ? ᱵᱟᱹᱧ ᱠᱩᱞᱤ᱾ ᱵᱤᱥᱩᱭ ᱦᱟᱴᱤᱧ ᱪᱟᱞᱟᱣ ᱞᱮᱱᱟ, ᱟᱫᱚ ᱪᱮᱫ ᱠᱚᱢ ᱠᱤᱨᱤᱧ ᱠᱮᱜᱼᱟ? ᱴᱩᱠᱩᱡ ᱠᱚ, ᱡᱚᱱᱚᱜ ᱠᱚ, ᱥᱟᱹᱲᱤ ᱠᱚ᱾ ᱞᱟᱸᱫᱟᱭᱮᱜᱼᱟ, ᱞᱟᱸᱫᱟᱭᱮᱜᱼᱟ᱾ ᱟᱨ ᱪᱮᱫ ᱠᱚ? ᱪᱮᱫ ᱵᱟᱠᱷᱨᱟ ᱴᱩᱠᱩᱡ ᱮᱢ ᱠᱤᱨᱤᱧ ᱠᱮᱜᱼᱟ? ᱦᱟᱸ, ᱵᱷᱟᱹᱭ, ᱚᱸᱰᱮ ᱱᱟᱦᱟᱜ ᱮᱢ ᱥᱮᱯ ᱠᱟᱹᱧ ᱠᱟᱱᱟ᱾ ᱵᱟᱝ ᱪᱤᱠᱟᱹ ᱢᱮᱭᱟ ᱱᱟᱦᱟᱜ᱾ ᱯᱩᱱᱭᱟᱹ ᱯᱩᱱᱭᱟᱹ ᱢᱮᱱᱟᱜᱼᱟ᱾ ᱪᱮᱫ? ᱚᱱᱮ ᱵᱷᱩᱜᱟᱹᱜ᱾ ᱵᱷᱩᱜᱟᱹᱜ ᱨᱮᱫᱚ ᱵᱟᱝ ᱧᱮᱞᱚᱜ ᱠᱟᱱᱟ᱾ ᱥᱚᱨᱦᱟᱭ ᱵᱟᱠᱷᱨᱟ? ᱦᱮᱸ᱾ ᱦᱳᱭ ᱛᱚᱵᱮ ᱢᱟ᱾ ᱢᱟᱥᱮ, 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 ᱢᱟᱥᱮ᱾ ᱵᱚᱲᱡᱟ᱾ ᱢᱚᱬᱮ ᱜᱚᱴᱟᱝ᱾ ᱦᱟᱯᱮ ᱵᱟᱝ᱾ ᱪᱮᱫ? ᱦᱮᱸ, ᱵᱟᱰᱟᱭ ᱜᱮᱫᱚ᱾ ᱪᱮᱫ ᱱᱟᱢ ᱠᱟᱱᱟ? ᱵᱟᱰᱟᱭ ᱜᱮᱫᱚ᱾ ᱫᱮ, ᱟᱫᱚ ᱡᱟᱸᱜᱟ ᱫᱚ ᱪᱮᱫ ᱮᱢ ᱥᱟᱵᱮᱜᱼᱟ? ᱪᱮᱫ? ᱪᱮᱫ? ᱢᱟ᱾ ᱟᱨ ᱥᱮᱢᱯᱩ ᱢᱚᱬᱮ ᱜᱚᱴᱟᱝ᱾ ᱦᱮᱸ? ᱥᱮᱢᱯᱩ ᱢᱚᱬᱮ ᱜᱚᱴᱟᱝ᱾ ᱪᱮᱫ ᱥᱮᱢᱯᱩ? ᱵᱟᱨᱭᱟ ᱢᱟᱹᱪᱤᱥ᱾ ᱡᱩᱨᱤ ᱞᱮᱠᱟᱱᱟᱜ ᱫᱚ ᱪᱮᱫ ᱵᱟᱹᱪᱩᱜᱼᱟ? ᱡᱩᱨᱤ ᱵᱟᱢ ᱢᱮᱱᱮᱜᱼᱟ? ᱡᱩᱨᱤ ᱞᱮᱠᱟᱱᱟᱜ ᱢᱮᱱ ᱢᱮ᱾ ᱪᱮᱫ ᱵᱟ? 2 ᱢᱤᱱᱤᱴ ᱥᱮᱱᱚᱜ ᱢᱮ᱾ ᱵᱟᱵᱟ ᱢᱤᱴᱩ, ᱵᱟᱵᱟᱭ᱾ ᱫᱩᱲᱩᱵ ᱠᱚᱜ ᱢᱮ ᱦᱳᱭ᱾ ᱮᱱᱮᱡ ᱡᱚᱝ ᱢᱮ ᱦᱳᱭ᱾ ᱵᱟᱭ ᱵᱟᱭ ᱢᱮ ᱵᱟ᱾ ᱵᱟᱭ ᱵᱟᱭ ᱢᱮ᱾ ᱫᱮᱡ ᱜᱮ ᱵᱟᱠᱚ ᱫᱟᱲᱮᱭᱟᱜᱼᱟ᱾ ᱦᱮᱸ, ᱚᱱᱠᱟ ᱟᱞᱚᱢ ᱢᱮᱱᱟ᱾ ᱪᱮᱠᱟ ᱵᱟᱝᱟ? ᱴᱟᱺᱰᱤ ᱫᱤᱥᱚᱢ ᱠᱟᱛᱷᱟ ᱜᱮ ᱟᱞᱚᱢ ᱢᱮᱱᱟ᱾ ᱚᱱᱟ ᱡᱷᱟᱴᱟ ᱨᱮᱦᱚᱸ ᱢᱮᱱᱟᱜ ᱠᱚᱣᱟ ᱪᱮ? ᱚᱱᱟ ᱡᱷᱟᱴᱟ ᱨᱮ᱾ ᱫᱮᱡ, ᱞᱟᱛᱟᱨ ᱵᱟᱠᱚ ᱡᱚᱜ ᱟᱬᱜᱚ ᱟᱠᱟᱱᱟ᱾ ᱩᱴᱷᱟᱹᱜ ᱟᱞᱟᱝ, ᱟᱞᱟᱝ ᱵᱟ ᱮᱢᱟᱞᱟᱝ ᱠᱟᱱᱟ ᱠᱚ᱾ ᱱᱚᱣᱟ ᱫᱚ ᱟᱞᱮᱭᱟᱜ ᱚᱥᱳᱠ ᱫᱟᱨᱮ᱾ ᱛᱟᱨᱯᱚᱨᱮ ᱢᱟᱹᱞᱤ ᱫᱟᱨᱮ ᱠᱟᱱᱟ᱾ ᱛᱟᱨᱯᱚᱨᱮ ᱛᱟᱯᱚᱨᱮ ᱢᱮᱱᱟᱜᱼᱟ ᱵᱟᱹᱲ ᱵᱟᱦᱟ, ᱛᱟᱯᱚᱨᱮ ᱪᱮᱫ ᱪᱚ ᱥᱟᱥᱟᱝ ᱥᱟᱥᱟᱝ ᱵᱟᱦᱟᱜᱼᱟ᱾ ᱱᱚᱣᱟ ᱫᱚ ᱥᱩᱡᱽᱱᱤ ᱥᱚᱠᱛᱚ ᱥᱩᱴᱤᱜᱼᱟ, ᱯᱩᱨᱟᱹ ᱢᱤᱫ ᱫᱟᱨᱮ ᱞᱤᱰᱩᱨ ᱟᱛᱮᱫ ᱫᱟᱨᱮ ᱠᱚ ᱨᱟᱹᱯᱩᱫ ᱩᱛᱟᱹᱨᱚᱜᱼᱟ ᱥᱚᱠᱛᱚ ᱯᱩᱨᱟᱹ᱾ ᱯᱩᱨᱟᱹ ᱥᱩᱴᱤᱜᱼᱟ᱾ ᱥᱩᱴᱤ ᱡᱚᱦᱚᱜ ᱱᱟᱜ ᱞᱮ ᱫᱮᱠᱷᱟᱣ ᱟᱯᱮᱭᱟ᱾ ᱱᱚᱛᱮ ᱨᱮ ᱦᱩᱲᱩ ᱠᱤᱱ ᱤᱨᱚᱜ ᱠᱟᱱᱟ᱾ ᱠᱤ ᱠᱚᱨᱩᱪᱷᱚ? ᱪᱮᱫ ᱪᱤᱠᱟᱹᱭᱮᱫᱼᱟ ᱵᱤᱱ? ᱦᱮᱸ᱾ ᱥᱤᱢ ᱞᱟᱜᱟ ᱦᱚᱪᱪᱷᱮ᱾ ᱥᱤᱢ᱾ ᱫᱷᱟᱱ ᱠᱟᱴᱟ ᱪᱚᱞᱮᱪᱷᱮ᱾ ᱵᱟᱭ ᱜᱮᱫ ᱪᱟᱵᱟ ᱞᱮᱫᱼᱟ, ᱱᱮᱜᱼᱮ ᱜᱮᱫ ᱠᱮᱫᱟ᱾ ᱦᱳᱭ᱾ ᱢᱮᱱ ᱵᱟᱲᱟ ᱧᱚᱜ ᱞᱮᱠᱷᱟᱱ ᱠᱷᱟᱹᱞᱤ ᱫᱮᱠᱷᱮ ᱨᱮ ᱱᱟ᱾ ᱯᱚᱨᱮ ᱠᱚᱨᱩᱪᱷᱤ ᱨᱮ᱾ ᱯᱚᱨᱮ ᱠᱚᱨᱩᱪᱷᱤ᱾ ᱢᱟᱱᱮ ᱟᱞᱮ ᱫᱤᱥᱚᱢ ᱧᱮᱞ ᱵᱟᱲᱟ ᱧᱚᱜ ᱯᱮ ᱪᱮᱫ ᱞᱮᱠᱟ᱾ ᱱᱚᱜᱼᱚ ᱱᱚᱝᱠᱟ ᱦᱩᱲᱩ ᱠᱚᱞᱮ ᱤᱨ ᱵᱟᱲᱟᱭᱮᱫᱼᱟ᱾ ᱦᱳᱭ ᱭᱟ, ᱦᱳᱭᱱᱟ᱾ ᱪᱮᱫ? ᱫᱮᱞᱟ ᱦᱮᱡ ᱧᱚᱜᱚᱜ ᱢᱮ᱾ এটা ঠাড়ু বাবু আমার, এ ঠাড়ুটা। ᱨᱚᱲ ᱢᱮ ᱢᱟ᱾ ᱢᱟ ᱨᱚᱲ ᱧᱚᱜ ᱢᱮ᱾ ᱢᱚᱪᱟ ᱟᱢᱟᱜ ᱢᱮᱱᱟᱜᱼᱟ ᱱᱚᱝᱠᱟ? ᱯᱟᱪᱩᱜ᱾ ᱢᱮᱱᱟᱜ ᱛᱮ? ᱚᱠᱚᱭ ᱛᱟᱠᱚ ᱨᱮᱱ ᱯᱟᱨᱣᱟ ᱠᱟᱱᱟ ᱠᱤᱱ? ᱞᱟᱛᱟᱨ ᱨᱮ ᱮᱠᱴᱩ ᱟᱬᱜᱚ ᱟᱠᱟᱱᱟ᱾ ᱠᱚᱠᱚ! ᱦᱟᱹᱱᱤ ᱩᱰᱟᱹᱭᱱᱟᱭ ᱵᱟ᱾ ᱜᱷᱟᱥ ᱤᱨᱚᱜ᱾ ᱦᱮᱸ? ᱪᱚᱞᱚ᱾ ᱢᱮᱱ ᱧᱚᱜ ᱢᱮ, ᱢᱮᱱ ᱢᱮ᱾ ᱮᱴᱟᱜ ᱟᱢ ᱴᱷᱟᱲᱚ, ᱥᱤᱢ ᱠᱚᱧ ᱞᱟᱜᱟ ᱵᱟᱲᱟᱭᱮᱫ ᱠᱚᱣᱟ᱾ ᱦᱮᱸ? ᱢᱮᱱ ᱧᱚᱜ ᱢᱮ ᱚᱱᱠᱟ᱾ ᱦᱟᱱᱮ ᱪᱟᱞᱟᱜ ᱠᱟᱱᱟ᱾ ᱜᱟᱹᱰᱤ᱾ ᱚᱠᱚᱭ ᱠᱚᱠᱚ ᱵᱷᱟᱹᱨᱤ ᱠᱮᱫᱟ ᱱᱩᱭ ᱵᱤᱨᱥᱤᱝ ᱦᱟᱲᱟᱢ᱾ ᱠᱷᱚᱲᱫᱟ ᱦᱟᱲᱟᱢ ᱛᱷᱚᱲᱤ᱾ ᱚᱱᱠᱟ ᱯᱷᱚᱨᱮᱱᱟᱨ ᱞᱮᱠᱟ᱾ ᱟᱭᱱᱟ᱾ ᱟᱪᱪᱷᱟ᱾ ᱯᱚᱞᱮᱞᱟ᱾ ᱟᱢ ᱫᱚ ᱟᱹᱰᱤ ᱪᱮᱦᱨᱟ ᱦᱤᱨᱳ ᱦᱤᱨᱳ ᱵᱮᱱᱟᱜ ᱠᱟᱱ ᱫᱚ᱾ ᱦᱤᱨᱳᱭᱤᱱᱚᱜ ᱠᱟᱱᱟ᱾ ᱟᱪᱪᱷᱟ᱾ ᱪᱮᱫ ᱜᱚ? ᱵᱟᱵᱟ᱾ ᱵᱟᱵᱟ? ᱚᱠᱟᱛᱮ? ᱚᱠᱟᱛᱮ ᱢᱮᱛᱟᱭ ᱠᱟᱱᱟ? ᱪᱮᱫ ᱠᱤᱨᱤᱧ? ᱛᱤᱱᱟᱹᱜ? ᱞᱟᱹᱭ ᱢᱮ᱾ ᱮᱱᱟᱝ ᱤᱧ ᱢᱮᱛᱟᱫ ᱯᱮ ᱛᱟᱦᱮᱱ ᱪᱮᱫ ᱞᱮᱠᱟ ᱞᱮ ᱡᱮᱨᱮᱲ ᱟᱠᱟᱫ, ᱮᱱᱟᱝ ᱤᱧ ᱫᱮᱠᱷᱟᱣ ᱟᱯᱮᱭᱟ᱾ ᱱᱚᱣᱟ ᱛᱚᱨᱟ ᱨᱚᱦᱚᱲ ᱤᱫᱤᱜ ᱠᱟᱱᱟ᱾ ᱱᱚᱜᱼᱚ ᱱᱚᱝᱠᱟ ᱞᱮ ᱡᱮᱨᱮᱲ ᱟᱠᱟᱫᱼᱟ᱾ ᱱᱟᱣᱟ ᱫᱷᱟᱨᱟ ᱰᱤᱡᱟᱭᱤᱱ ᱞᱮ ᱡᱮᱨᱮᱲ ᱟᱠᱟᱫᱼᱟ᱾ ᱟᱯᱮ ᱪᱮᱫ ᱞᱮᱠᱟ ᱛᱟᱞᱮ ᱧᱮᱞᱚᱜ ᱠᱟᱱᱟ? ᱪᱮᱫ ᱞᱮᱠᱟ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱯᱮ᱾ ᱡᱮᱨᱮᱲ ᱮᱠᱪᱩᱭᱮᱞᱤ ᱵᱮᱥ ᱛᱮ ᱵᱟᱭ ᱧᱮᱞ ᱴᱷᱤᱠᱟᱹᱜ ᱠᱟᱱᱟ, ᱵᱟᱠᱷᱟᱱ ᱪᱮᱨᱦᱟ ᱜᱮᱞᱮ ᱡᱮᱨᱮᱲ ᱟᱠᱟᱫᱼᱟ ᱯᱟᱞᱮᱱᱚᱜ᱾ ᱱᱚᱣᱟ ᱫᱚ ᱚᱲᱟᱜ ᱵᱷᱤᱛᱟᱹᱨ ᱠᱟᱱᱟ, ᱟᱨᱦᱚᱸ ᱪᱟᱹᱲᱤ ᱵᱚ ᱧᱮᱞᱟ᱾ ᱱᱚᱣᱟ ᱫᱚ ᱚᱲᱟᱜ ᱵᱷᱤᱛᱟᱹᱨ ᱠᱟᱱᱟ᱾ ᱧᱮᱞ ᱫᱟᱲᱮᱭᱟᱜ ᱠᱟᱱᱟ ᱯᱮ, ᱮᱠᱪᱩᱭᱮᱞᱤ ᱵᱮᱥ ᱛᱮ ᱵᱟᱭ ᱧᱮᱞᱚᱜ ᱠᱟᱱᱟ, ᱧᱩᱛ ᱫᱷᱟᱨᱟ ᱜᱮᱭᱟ᱾ ᱱᱚᱜᱼᱚ ᱱᱚᱝᱠᱟ ᱪᱟᱹᱲᱤ ᱫᱚ ᱡᱮᱨᱮᱲ ᱟᱠᱟᱫᱼᱟ ᱞᱮ᱾ ᱱᱚᱜᱼᱚ ᱱᱚᱝᱠᱟ ᱵᱟᱦᱟ ᱰᱤᱡᱟᱭᱤᱱ ᱠᱚ ᱢᱮᱱᱟᱜᱼᱟ᱾ ᱪᱮᱫ ᱞᱮᱠᱟ ᱧᱮᱞᱚᱜ ᱠᱟᱱᱟ, ᱥᱤᱭᱳᱨ ᱞᱟᱹᱭ ᱯᱮ᱾ ᱱᱚᱝᱠᱟ ᱞᱮ ᱡᱮᱨᱮᱲ ᱟᱠᱟᱫᱼᱟ᱾ ᱧᱩᱛ ᱫᱷᱟᱨᱟ ᱜᱮᱭᱟ ᱥᱮ, ᱩᱱᱟᱹᱜ ᱴᱷᱤᱠ ᱥᱮ ᱵᱟᱭ ᱧᱮᱞᱚᱜ ᱠᱟᱱᱟ᱾ ᱧᱮᱞ ᱫᱟᱲᱮᱭᱟᱜ ᱠᱟᱱᱟ ᱯᱮ᱾ ᱨᱚᱦᱚᱲ ᱟᱛᱮᱱ ᱜᱮ ᱱᱟᱦᱟᱜ ᱪᱮᱫ ᱞᱮᱠᱟ ᱧᱮᱞᱚᱜ ᱠᱟᱱᱟ ᱯᱮ ᱵᱮᱥ ᱴᱷᱤᱠ ᱨᱮ᱾ ᱢᱟ ᱛᱚᱵᱮ ᱛᱮᱦᱮᱧᱟᱜ ᱵᱞᱚᱜ ᱫᱚ ᱧᱮᱞ ᱠᱮᱜᱼᱟ ᱵᱚ᱾ ᱟᱨ ᱚᱠᱚᱭ ᱠᱚ ᱱᱚᱣᱟ ᱪᱮᱱᱮᱞ ᱯᱮ ᱠᱩᱥᱤᱭᱟᱜ ᱠᱟᱱᱟ, ᱞᱟᱭᱤᱠ ᱠᱟᱜ ᱯᱮ᱾ ᱟᱨ ᱪᱮᱫ ᱠᱚ ᱢᱮᱱ ᱨᱮᱭᱟᱜ ᱢᱮᱱᱟᱜᱼᱟ ᱵᱮᱥ ᱵᱟᱹᱲᱤᱡ, ᱚᱱᱟ ᱠᱚ ᱠᱚᱢᱮᱱᱴ ᱠᱟᱜ ᱯᱮ᱾ ᱟᱨ ᱪᱮᱱᱮᱞ ᱥᱟᱵᱥᱠᱨᱟᱭᱤᱵ ᱠᱟᱜ ᱯᱮ᱾